ᱢᱟ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱜᱮ ᱰᱷᱟᱹᱱᱟ ᱦᱮᱢᱵᱨᱚᱢ᱾ ᱤᱧ ᱛᱤᱦᱤᱧ ᱱᱚᱜᱼᱚᱭ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮᱠᱚ ᱱᱮᱣᱛᱟ ᱟᱠᱟᱫᱤᱧᱟ, ᱫᱚᱦᱲᱟ ᱛᱮ ᱟᱨᱦᱚᱸ ᱤᱧ ᱥᱮᱴᱮᱨ ᱢᱤᱱᱟᱹᱧᱟ᱾ ᱢᱟ ᱡᱚᱛᱚ ᱠᱚ ᱡᱚᱦᱟᱨ᱾ ᱛᱤᱦᱤᱧ ᱫᱚ ᱤᱧ ᱱᱚᱰᱮ ᱟᱵᱚᱣᱟᱜ ᱱᱚᱣᱟ ᱥᱚᱦᱨᱟᱭ ᱵᱟᱵᱚᱫ ᱛᱮ ᱢᱤᱫ ᱵᱟᱨ ᱠᱟᱛᱷᱟ ᱫᱤᱥᱚᱢ ᱦᱚᱲ ᱴᱷᱮᱱ ᱯᱟᱥᱱᱟᱣᱟ᱾ ᱟᱨ ᱥᱚᱦᱨᱟᱭ ᱫᱚ ᱪᱮᱫ ᱠᱟᱱ ᱛᱟᱵᱚᱱᱟ, ᱥᱚᱦᱨᱟᱭ ᱪᱮᱫᱟᱜ ᱧᱩᱛᱩᱢ ᱮᱱᱟ, ᱟᱨ ᱱᱚᱣᱟ ᱥᱚᱦᱨᱟᱭ ᱫᱚ ᱦᱟᱹᱛᱤ ᱞᱮᱠᱟᱱ ᱯᱚᱨᱚᱵᱽ ᱪᱮᱫᱟᱜ ᱠᱚ ᱢᱮᱱ ᱟᱠᱟᱣᱟᱫᱟ, ᱦᱟᱹᱛᱤ ᱥᱚᱸᱜᱮ ᱠᱚ ᱡᱩᱲᱤ ᱟᱠᱟᱫᱟ, ᱟᱨ ᱱᱚᱣᱟ ᱥᱚᱦᱨᱟᱭ ᱫᱚ ᱟᱵᱚᱣᱟᱜ ᱠᱟᱱᱟ ᱥᱮ ᱜᱟᱹᱭ ᱰᱟᱝᱨᱟᱣᱟᱜ ᱠᱟᱱᱟ ᱥᱮ ᱵᱚᱸᱜᱟ ᱵᱩᱨᱩᱣᱟᱜ ᱠᱟᱱᱟ, ᱱᱚᱣᱟ ᱵᱟᱵᱚᱫ ᱛᱮᱜᱮ, ᱱᱚᱣᱟ ᱥᱚᱦᱨᱟᱭ ᱵᱟᱵᱚᱫ ᱢᱤᱫ ᱵᱟᱨ ᱠᱟᱛᱷᱟᱧ ᱞᱟᱹᱭ ᱟᱸᱡᱚᱢ ᱟᱵᱚᱱᱟ᱾ ᱥᱚᱦᱨᱟᱭ ᱫᱚ ᱟᱵᱚᱣᱟᱜ ᱵᱟᱰᱟᱭ ᱢᱮᱱᱟᱜᱼᱟ ᱱᱮ ᱦᱚᱲᱟᱜ᱾ ᱥᱚᱦᱨᱟᱭ ᱫᱚ ᱛᱤᱨᱮ ᱫᱷᱟᱹᱨᱛᱤ ᱥᱤᱨᱡᱚᱱ ᱟᱨ ᱢᱟᱹᱱᱢᱤ ᱥᱤᱨᱡᱚᱱ ᱫᱚ ᱟᱵᱚᱨᱮᱱ ᱢᱟᱨᱟᱝ ᱴᱷᱟᱹᱠᱩᱨ ᱟᱨ ᱞᱤᱴᱟᱹ ᱜᱚᱰᱮᱛᱟᱜ ᱜᱮ ᱠᱟᱱᱟ᱾ ᱟᱫᱚ ᱫᱷᱟᱹᱨᱛᱤ ᱥᱤᱨᱡᱚᱱ ᱮᱱᱟ, ᱱᱚᱣᱟ ᱫᱷᱟᱹᱨᱛᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱦᱟᱸᱥ ᱦᱟᱸᱥᱞᱤ ᱠᱷᱚᱱ ᱠᱤᱱ ᱥᱤᱨᱡᱚᱱ ᱮᱱᱟ᱾ ᱩᱱ ᱨᱮᱜᱮ ᱫᱮᱵᱟᱞᱳᱠ ᱠᱚᱠᱚ ᱢᱮᱱ ᱞᱮᱫᱟ ᱡᱮ ᱢᱟᱹᱱᱢᱤ ᱠᱤᱱ ᱥᱤᱨᱡᱚᱱᱮᱱ ᱠᱷᱟᱱ ᱢᱟᱹᱱᱢᱤ ᱟᱹᱥᱩᱞᱚᱜ ᱞᱟᱹᱜᱤᱫ ᱫᱚ ᱜᱟᱹᱭ ᱰᱟᱝᱨᱟ ᱫᱚᱨᱠᱟᱨᱟ᱾ ᱟᱫᱚ ᱩᱱ ᱡᱚᱠᱷᱚᱱ ᱵᱚᱸᱜᱟ ᱵᱩᱨᱩ ᱠᱚ ᱟᱪᱟᱨ ᱵᱤᱪᱟᱹᱨ ᱞᱮᱫᱟ, ᱢᱟᱹᱱᱢᱤ ᱥᱟᱶ ᱥᱟᱶᱛᱮ ᱜᱟᱹᱭ ᱰᱟᱝᱨᱟ ᱦᱚᱸᱠᱚ ᱥᱤᱨᱡᱚᱱ ᱞᱮᱫ ᱠᱚᱣᱟ᱾ ᱟᱫᱚ ᱩᱱᱠᱩ ᱜᱟᱹᱭ ᱰᱟᱝᱨᱟ ᱠᱚ ᱥᱤᱨᱡᱚᱱ ᱠᱮᱫ ᱠᱚ ᱠᱷᱟᱡ ᱜᱟᱹᱭ ᱰᱟᱝᱨᱟ ᱠᱚ ᱢᱮᱛᱟ ᱠᱚ ᱠᱟᱱᱟ, ᱵᱟᱝᱢᱟ ᱟᱯᱮ ᱫᱚ ᱢᱟᱹᱱᱢᱤ ᱥᱟᱶᱛᱮ ᱛᱟᱦᱮᱱ ᱦᱩᱭᱩᱜ ᱛᱟᱯᱮᱭᱟ, ᱢᱟᱹᱱᱢᱤ ᱛᱟᱯᱮ ᱢᱤᱫ ᱛᱮ ᱛᱟᱦᱮᱱ ᱯᱮ, ᱠᱟᱹᱢᱤ ᱯᱮ, ᱟᱹᱥᱩᱞᱚᱜ ᱯᱮ᱾ ᱟᱯᱮ ᱫᱚ ᱯᱮ ᱡᱚᱢᱟ ᱠᱷᱟᱰᱟ ᱛᱮᱫ, ᱢᱟᱹᱱᱢᱤ ᱫᱚᱠᱚ ᱡᱚᱢᱟ ᱫᱟᱹᱞ ᱛᱮᱫ᱾ ᱱᱚᱝᱠᱟ ᱜᱟᱞᱢᱟᱨᱟᱣ ᱠᱟᱛᱮ ᱢᱤᱫ ᱴᱷᱮᱡ ᱨᱮᱭᱟᱜ ᱠᱟᱛᱷᱟ ᱛᱟᱦᱮᱸ ᱠᱟᱱᱟ ᱩᱱᱠᱩ ᱞᱤᱴᱟᱹ ᱜᱚᱰᱮᱛ ᱥᱮ ᱢᱟᱨᱟᱝ ᱴᱷᱟᱹᱠᱩᱨ ᱛᱟᱠᱚᱣᱟᱜ᱾ ᱩᱱ ᱡᱚᱠᱷᱚᱡ ᱜᱟᱹᱭ ᱰᱟᱝᱨᱟ ᱠᱚ ᱢᱮᱱ ᱠᱮᱫᱟ, ᱵᱟᱝ, ᱟᱞᱮ ᱫᱚ ᱢᱟᱹᱱᱢᱤ ᱥᱟᱶᱛᱮ ᱫᱚ ᱵᱟᱞᱮ ᱛᱟᱦᱮᱱᱟ, ᱟᱞᱮ ᱫᱚ ᱢᱟᱹᱱᱢᱤ ᱫᱚᱠᱚ ᱫᱟᱞ ᱞᱮᱭᱟ ᱥᱮᱠᱚ ᱜᱚᱡ ᱞᱮᱭᱟ, ᱡᱚᱢ ᱞᱮᱭᱟ ᱠᱚ, ᱱᱚᱣᱟ ᱠᱷᱟᱹᱛᱤᱨ ᱛᱮ ᱟᱞᱮ ᱫᱚ ᱩᱱᱠᱩ ᱴᱷᱮᱡ ᱫᱚ ᱵᱚᱛᱚᱨ ᱛᱮ ᱵᱟᱞᱮ ᱛᱟᱦᱮᱱᱟ ᱢᱟᱹᱱᱢᱤ ᱥᱟᱶᱛᱮ ᱫᱚ᱾ ᱟᱫᱚ ᱩᱱ ᱡᱚᱠᱷᱚᱱ ᱟᱹᱰᱤ ᱢᱩᱥᱠᱤᱞ ᱨᱮᱭᱟᱜ ᱠᱟᱛᱷᱟ, ᱢᱟᱨᱟᱝ ᱴᱷᱟᱹᱠᱩᱨ ᱟᱨ ᱞᱤᱴᱟᱹ ᱠᱤᱱ ᱵᱤᱪᱟᱹᱨ ᱠᱮᱫᱟ, ᱡᱩᱫᱤ ᱱᱩᱠᱩ ᱢᱤᱫ ᱛᱮ ᱵᱟᱠᱚ ᱛᱟᱦᱮᱱ, ᱛᱟᱦᱞᱮ ᱪᱤᱠᱟ ᱠᱟᱛᱮ ᱢᱟᱹᱱᱢᱤ ᱫᱚᱠᱚ ᱵᱟᱧᱪᱟᱜᱼᱟ? ᱩᱱ ᱡᱚᱠᱷᱚᱡ ᱢᱟᱨᱟᱝ ᱴᱷᱟᱹᱠᱩᱨ ᱟᱨ ᱞᱤᱴᱟᱹ ᱠᱤᱱ ᱵᱤᱪᱟᱹᱨ ᱠᱮᱫᱟ, ᱵᱟᱝᱢᱟ ᱠᱟᱛᱷᱟᱭ ᱞᱤᱴᱟᱹᱭ ᱢᱮᱱᱫᱟ, ᱤᱧ ᱜᱮ ᱟᱯᱮᱧ ᱥᱤᱨᱡᱚᱱ ᱟᱠᱟᱫ ᱯᱮᱭᱟ, ᱟᱨ ᱤᱧᱟᱹᱜ ᱠᱟᱛᱷᱟ ᱡᱩᱫᱤ ᱵᱟᱯᱮ ᱫᱚᱦᱚᱭᱟ, ᱛᱟᱦᱞᱮ ᱛᱚ ᱟᱹᱰᱤ ᱢᱩᱥᱠᱤᱞ ᱨᱮᱭᱟᱜ ᱠᱟᱛᱷᱟ ᱠᱟᱱᱟ᱾ ᱩᱱ ᱡᱚᱠᱷᱚᱱ ᱞᱤᱴᱟᱹᱭ ᱢᱮᱱ ᱮᱫᱟ, ᱦᱮ ᱜᱟᱹᱭ ᱰᱟᱝᱨᱟ, ᱢᱟ ᱤᱧᱟᱹᱜ ᱠᱟᱛᱷᱟ ᱫᱚᱦᱚᱭ ᱯᱮ, ᱤᱧ ᱫᱚ ᱟᱯᱮᱭᱟᱜ ᱤᱡ ᱟᱰᱚ ᱪᱮᱛᱟᱱ ᱨᱮᱧ ᱡᱚᱢᱟ, ᱮᱱᱦᱚᱸ ᱤᱧᱟᱹᱜ ᱠᱟᱛᱷᱟ ᱫᱚᱦᱚᱭ ᱯᱮ᱾ ᱟᱫᱚ ᱚᱱᱟ ᱠᱷᱟᱹᱛᱤᱨ ᱛᱮ ᱩᱱᱠᱩ ᱜᱟᱹᱭ ᱰᱟᱝᱨᱟ ᱠᱚᱦᱚᱸ ᱠᱚ ᱵᱩᱡᱷᱟᱹᱣ ᱠᱮᱫᱟ, ᱵᱟᱝᱢᱟ ᱡᱚᱠᱷᱚᱱ ᱟᱵᱚᱨᱮᱱ ᱥᱤᱨᱡᱚᱱᱤᱭᱟᱹ ᱠᱟᱱᱟᱭᱮ, ᱟᱵᱚ ᱱᱩᱭᱮ ᱥᱤᱨᱡᱚᱱ ᱟᱠᱟᱫ ᱵᱚᱱᱟ, ᱱᱩᱭ ᱟᱵᱚ ᱴᱷᱮᱱ ᱱᱩᱱᱟᱹᱜ ᱮ ᱱᱮᱦᱚᱨᱚᱜ ᱠᱟᱱᱟ, ᱴᱷᱤᱠ ᱜᱮᱭᱟ, ᱢᱟ ᱢᱟᱹᱱᱢᱤ ᱟᱨ ᱟᱵᱚ ᱫᱚ ᱢᱤᱫ ᱛᱮᱵᱚᱱ ᱛᱟᱦᱮᱱᱟ᱾ ᱟᱫᱚ ᱱᱤᱛ ᱦᱚᱸ ᱧᱮᱞ ᱯᱮ, ᱡᱟᱦᱟᱸ ᱠᱚᱨᱮ ᱵᱚᱱ ᱵᱚᱸᱜᱟ ᱵᱩᱨᱩᱭ ᱠᱷᱟᱱ ᱫᱚ ᱜᱩᱨᱤᱡ ᱠᱟᱛᱮ ᱜᱮ ᱵᱚᱱ ᱵᱚᱸᱜᱟᱭᱮᱫᱟ᱾ ᱟᱫᱚ ᱚᱱᱟ ᱜᱮ ᱦᱩᱭᱩᱜ ᱠᱟᱱᱟ, ᱞᱤᱴᱟᱹᱭ ᱢᱮᱱ ᱞᱮᱫᱟ, ᱟᱯᱮᱭᱟᱜ ᱤᱡ ᱟᱰᱚ ᱪᱮᱛᱟᱱ ᱨᱮᱧ ᱡᱚᱢᱟ᱾ ᱛᱚ ᱡᱟᱦᱟᱸ ᱨᱮᱜᱮ ᱵᱚᱱ ᱵᱚᱸᱜᱟᱜ ᱠᱟᱱ ᱠᱷᱟᱡ ᱫᱚ ᱜᱩᱨᱤᱡ ᱮᱫᱟ ᱵᱚᱱ, ᱟᱨ ᱜᱩᱨᱤᱡ ᱠᱟᱛᱮ ᱜᱮ ᱵᱚᱱ ᱵᱚᱸᱜᱟᱭᱮᱫᱟ᱾ ᱟᱨ ᱱᱚᱝᱠᱟᱭᱮᱱᱟ, ᱩᱱ ᱡᱚᱠᱷᱚᱱ ᱢᱤᱫᱴᱮᱱ ᱯᱚᱨᱚᱵᱽ ᱞᱤᱴᱟᱹᱣᱟᱝ ᱟᱹᱭᱩᱨ ᱛᱮᱜᱮ ᱦᱩᱭ ᱞᱮᱱᱟ, ᱥᱚᱦᱨᱟᱭ᱾ ᱥᱚᱦᱨᱟᱭ ᱢᱟᱱᱮ ᱮᱱᱟᱱ ᱫᱚᱠᱚ ᱥᱚᱦᱨᱟᱭᱚᱜ ᱠᱟᱱ ᱛᱟᱦᱮᱱᱟ ᱟᱵᱚᱨᱮᱱ ᱦᱚᱲ ᱫᱚ ᱚᱱᱟ ᱠᱟᱨᱛᱤᱠ ᱟᱢᱵᱟᱥ ᱠᱟᱹᱞᱤ ᱨᱮ᱾ ᱟᱫᱚ ᱩᱱ ᱡᱚᱠᱷᱚᱱ ᱢᱟ ᱠᱷᱮᱛ ᱠᱷᱟᱹᱨᱟᱹᱭ ᱠᱚᱨᱮ, ᱵᱟᱲᱜᱮ ᱠᱚᱨᱮ ᱯᱷᱚᱥᱚᱞ ᱛᱟᱦᱮᱱ ᱠᱟᱱᱟ, ᱟᱨᱡᱟᱣ ᱠᱟᱜ ᱠᱟᱱᱟ ᱵᱚᱱ᱾ ᱩᱱ ᱡᱚᱠᱷᱚᱱ ᱠᱚ ᱯᱚᱨᱚᱵᱚᱜ ᱠᱟᱱ ᱠᱷᱟᱹᱛᱤᱨ ᱛᱮ, ᱟᱫᱚ ᱩᱱ ᱡᱚᱠᱷᱚᱱ ᱥᱮᱫᱟᱭ ᱢᱟ ᱟᱵᱚᱨᱮᱱ ᱜᱩᱛᱤ ᱠᱟᱹᱲᱢᱤ ᱢᱟᱹᱦᱤᱱᱫᱟᱨ ᱠᱚ ᱛᱟᱦᱮᱸ ᱠᱟᱱᱟ᱾ ᱱᱚᱣᱟ ᱯᱚᱨᱚᱵᱽ ᱨᱮ ᱡᱩᱫᱤ ᱦᱟᱺᱰᱤ ᱯᱟᱹᱣᱨᱟᱹ ᱵᱚᱱ ᱫᱚᱦᱚᱭᱮᱫ ᱠᱟᱱ ᱜᱮᱭᱟ, ᱱᱤᱛ ᱦᱚᱸ ᱟᱨ ᱠᱚ ᱫᱚᱦᱚ ᱟᱹᱜᱩᱭᱮᱫ ᱛᱟᱦᱮᱸ ᱜᱮᱭᱟ ᱮᱱᱟᱱ ᱦᱚᱸ, ᱟᱫᱚ ᱜᱩᱛᱤ ᱢᱟᱹᱦᱤᱱᱫᱟᱨ ᱡᱩᱫᱤ ᱦᱟᱺᱰᱤ ᱯᱟᱹᱣᱨᱟᱹ ᱠᱚ ᱧᱩᱭᱮᱫ ᱠᱟᱱ ᱠᱷᱟᱹᱛᱤᱨ ᱛᱮ ᱩᱱ ᱡᱚᱠᱷᱚᱡ ᱯᱷᱚᱥᱚᱞ ᱫᱚ ᱜᱟᱹᱭ ᱰᱟᱝᱨᱟ ᱠᱚ ᱡᱚᱢᱮᱫ ᱛᱟᱦᱮᱱᱟ᱾ ᱟᱫᱚ ᱱᱚᱣᱟ ᱠᱷᱟᱹᱛᱤᱨ ᱛᱮ ᱯᱚᱨᱚᱵᱽ ᱫᱚ ᱟᱵᱚ ᱫᱚ ᱱᱚᱛᱮ ᱵᱚᱱ ᱟᱹᱜᱩ ᱟᱠᱟᱫᱟ, ᱱᱚᱣᱟ ᱠᱟᱨᱛᱤᱠ ᱠᱷᱚᱱ ᱫᱚ ᱯᱩᱥ ᱥᱮᱫ᱾ ᱟᱫᱚ ᱱᱚᱣᱟ ᱥᱚᱦᱨᱟᱭ ᱱᱚᱛᱮ ᱵᱚᱱ ᱴᱷᱮᱞᱟᱣ ᱟᱠᱟᱫᱟ᱾ ᱚᱠᱚᱭ ᱫᱚᱠᱚ ᱢᱮᱱᱟ ᱤᱝᱨᱮᱡᱽ ᱵᱤᱫᱽᱨᱳᱦᱤ ᱠᱷᱟᱹᱛᱤᱨ ᱛᱮ ᱥᱚᱦᱨᱟᱭ ᱫᱚ ᱠᱚ ᱵᱚᱫᱚᱞ ᱟᱠᱟᱫᱟ᱾ ᱚᱠᱚᱭ ᱫᱚᱠᱚ ᱢᱮᱱᱟ ᱟᱠᱟᱞ ᱠᱷᱟᱹᱛᱤᱨ ᱛᱮ ᱥᱚᱨᱦᱟᱭ ᱫᱚᱠᱚ ᱵᱚᱫᱚᱞ ᱟᱠᱟᱫᱟ᱾ ᱱᱮ ᱦᱚᱲᱟᱜ ᱵᱟᱰᱟᱭ ᱢᱮᱱᱟᱜᱼᱟ, ᱚᱱᱟ ᱠᱚ ᱠᱷᱟᱹᱛᱤᱨ ᱛᱮᱫᱚ ᱵᱟᱝ᱾ ᱥᱚᱦᱨᱟᱭ ᱫᱚ ᱠᱟᱨᱛᱤᱠ ᱟᱢᱵᱟᱥ ᱨᱮ ᱡᱩᱫᱤ ᱠᱟᱹᱞᱤ ᱨᱮ ᱥᱚᱦᱨᱟᱭ ᱦᱩᱭᱩᱜ ᱠᱟᱱ, ᱛᱚ ᱩᱱ ᱡᱚᱠᱷᱚᱱ ᱫᱚ ᱜᱩᱛᱤ ᱢᱟᱹᱦᱤᱱᱫᱟᱨ ᱦᱟᱺᱰᱤ ᱠᱚ ᱧᱩᱭᱮᱫ ᱛᱟᱦᱮᱸᱜᱼᱟ, ᱯᱷᱚᱥᱚᱞ ᱩᱨᱟᱹᱱᱚᱜ ᱠᱟᱱ ᱠᱷᱟᱹᱛᱤᱨ ᱛᱮ ᱵᱤᱪᱟᱹᱨ ᱞᱮᱫᱟ ᱠᱚ᱾ ᱵᱤᱪᱟᱹᱨ ᱠᱟᱛᱮ ᱠᱚ ᱜᱟᱞᱢᱟᱨᱟᱣ ᱜᱚᱴᱟ ᱠᱮᱫᱟ, ᱦᱚᱲᱟᱜ ᱨᱟᱹᱭ ᱞᱮᱠᱟᱛᱮ, ᱚᱱᱟᱛᱮ ᱥᱚᱦᱨᱟᱭ ᱵᱚᱱ ᱢᱮᱛᱟᱜᱼᱟ᱾ ᱟᱫᱚ ᱱᱚᱜᱼᱚᱭ ᱟᱵᱚ ᱫᱚ 25 ᱯᱩᱥ, 26 ᱯᱩᱥ ᱨᱮᱵᱚᱱ ᱥᱚᱦᱨᱟᱭᱚᱜ ᱠᱟᱱᱟ᱾ ᱟᱫᱚ ᱥᱚᱦᱨᱟᱭ ᱫᱚ ᱱᱚᱝᱠᱟ ᱠᱟᱱᱟ, ᱥᱚᱦᱨᱟᱭ ᱫᱚ ᱟᱵᱚᱣᱟᱜ ᱠᱟᱱᱟ ᱥᱮ ᱜᱟᱹᱭ ᱰᱟᱝᱨᱟᱣᱟᱜ ᱠᱟᱱᱟ ᱥᱮ ᱵᱚᱸᱜᱟ ᱵᱩᱨᱩᱣᱟᱜ ᱠᱟᱱᱟ, ᱱᱚᱣᱟ ᱠᱟᱹᱴᱤᱡ ᱥᱟᱺᱦᱤᱡ ᱤᱧ ᱞᱟᱹᱭᱟ ᱟᱯᱮ ᱫᱤᱥᱚᱢ ᱦᱚᱲ ᱛᱟᱞᱟᱨᱮ᱾ ᱥᱚᱦᱨᱟᱭ ᱫᱚ ᱩᱱᱠᱩ ᱜᱟᱹᱭ ᱰᱟᱝᱨᱟ ᱢᱟᱠᱚ ᱵᱩᱡᱷᱟᱹᱣ ᱠᱮᱫ ᱠᱚᱣᱟ ᱮᱱᱟᱱ ᱢᱟᱨᱟᱝ ᱴᱷᱟᱹᱠᱩᱨ ᱞᱤᱴᱟᱹ ᱛᱟᱠᱚ᱾ ᱟᱫᱚ ᱩᱱᱠᱩ ᱜᱟᱹᱭ ᱰᱟᱝᱨᱟ ᱦᱚᱦᱚ ᱥᱩᱨ ᱞᱟᱹᱜᱤᱫ ᱜᱮ ᱥᱚᱦᱨᱟᱭ ᱯᱚᱨᱚᱵᱽ, ᱟᱨ ᱚᱱᱟ ᱜᱟᱹᱭ ᱰᱟᱝᱨᱟ ᱠᱚ ᱯᱚᱨᱚᱵᱽ ᱟᱠᱟᱫ ᱠᱚᱣᱟ᱾ ᱟᱫᱚ ᱮᱱᱟᱱ ᱫᱚ ᱯᱮ ᱢᱟᱦᱟ ᱨᱮᱭᱟᱜ ᱥᱚᱦᱨᱟᱭ ᱫᱚᱠᱚ ᱫᱤᱱᱮᱫ ᱛᱟᱦᱮᱱᱟ᱾ ᱩᱢ ᱢᱟᱦᱟ ᱟᱨ ᱵᱚᱸᱜᱟᱱ ᱢᱟᱦᱟ ᱟᱨ ᱠᱷᱩᱱᱴᱟᱹᱣ ᱢᱟᱦᱟ᱾ ᱟᱫᱚ ᱩᱢ ᱢᱟᱦᱟ ᱫᱚ ᱦᱟᱸᱜ ᱱᱚᱝᱠᱟᱭᱮᱱᱟ, ᱟᱛᱳ ᱢᱟᱺᱡᱷᱤ ᱥᱟᱶᱛᱮ ᱟᱛᱳ ᱦᱚᱲ ᱥᱚᱦᱨᱟᱭ ᱠᱚ ᱫᱤᱱᱟ ᱟᱛᱳ ᱨᱮ᱾ ᱚᱱᱟ ᱥᱚᱦᱨᱟᱭ ᱫᱤᱱ, ᱚᱱᱟ ᱱᱮᱸᱰᱟ ᱜᱚᱴᱟ ᱡᱩᱫᱤ ᱛᱤᱭᱟᱹᱜ ᱞᱮᱱᱠᱷᱟᱡ, ᱮᱱ ᱦᱤᱞᱳᱜ ᱫᱚᱠᱚ ᱩᱢᱩᱜᱼᱟ᱾ ᱟᱨ ᱩᱢ ᱦᱤᱞᱳᱜ ᱫᱚ ᱟᱛᱳ ᱨᱮᱱ ᱜᱚᱰᱮᱛ ᱠᱟᱱᱟᱭ ᱡᱟᱦᱟᱸᱭ, ᱩᱱᱤ ᱟᱛᱳ ᱨᱮ ᱚᱲᱟᱜ ᱚᱲᱟᱜ ᱨᱮ ᱥᱤᱢ ᱦᱚᱯᱚᱱ ᱟᱨ ᱪᱩᱯᱩᱫ ᱪᱟᱣᱞᱮ ᱟᱨ ᱵᱩᱞᱩᱝ ᱥᱟᱥᱟᱝ ᱮ ᱟᱹᱫᱟᱹᱭᱟ᱾ ᱟᱨ ᱟᱹᱭᱩᱵ ᱵᱮᱞᱟ ᱩᱢ ᱦᱤᱞᱳᱜ ᱫᱚ ᱜᱚᱴ ᱴᱟᱺᱰᱤ ᱠᱚ ᱪᱟᱞᱟᱜᱼᱟ ᱱᱟᱭᱠᱮ ᱥᱟᱶᱛᱮ᱾ ᱱᱟᱭᱠᱮ ᱦᱚᱸ ᱟᱭᱟᱜ ᱦᱟᱴᱟᱜ ᱨᱮ ᱵᱚᱸᱜᱟ ᱥᱟᱯᱟᱵ ᱥᱟᱱᱟᱢᱮ ᱥᱟᱯᱲᱟᱣᱟ, ᱥᱟᱶᱛᱮ ᱟᱡ ᱦᱚᱸ ᱛᱤᱠᱤ ᱥᱚᱵᱚᱫ ᱠᱤᱪᱨᱤᱡ ᱥᱮ ᱞᱩᱜᱽᱲᱤ ᱛᱮ ᱵᱷᱟᱜᱽᱣᱟᱜᱼᱟ, ᱯᱟᱴᱷᱮ ᱠᱮᱴᱮᱡᱚᱜᱼᱟᱭ, ᱟᱨ ᱥᱟᱶᱛᱮ ᱟᱭᱟᱜ ᱵᱚᱸᱜᱟ ᱥᱟᱯᱟᱵ ᱠᱚ ᱤᱫᱤᱭᱟ ᱜᱚᱴ ᱴᱟᱺᱰᱤ ᱛᱮ᱾ ᱚᱱᱟ ᱫᱚ ᱦᱩᱭᱩᱜ ᱠᱟᱱᱟ ᱟᱭᱟᱜ ᱦᱟᱴᱟᱜ, ᱥᱟᱹᱜᱩᱱ ᱴᱷᱤᱞᱤ, ᱥᱤᱢ ᱵᱤᱞᱤ, ᱦᱚᱞᱚᱝ, ᱥᱤᱸᱫᱩᱨ, ᱜᱩᱨᱤᱡ, ᱫᱷᱩᱯᱠᱟᱹᱴᱷᱤ, ᱱᱚᱣᱟ ᱠᱚ ᱩᱱᱤ ᱤᱫᱤᱭᱟ, ᱟᱨ ᱢᱤᱫᱴᱮᱱ ᱥᱟᱹᱜᱩᱱ ᱴᱷᱤᱞᱤ᱾ ᱟᱫᱚ ᱥᱚᱦᱨᱟᱭ ᱵᱚᱸᱜᱟ ᱫᱚ ᱜᱚᱴ ᱴᱟᱺᱰᱤ ᱨᱮ ᱦᱩᱭᱩᱜᱼᱟ᱾ ᱜᱚᱴ ᱴᱟᱺᱰᱤ ᱨᱮ ᱦᱩᱭᱩᱜᱼᱟ, ᱚᱸᱰᱮ ᱠᱷᱚᱸᱰ ᱚᱠᱟ ᱱᱟᱭᱠᱮᱭ ᱵᱮᱱᱟᱣᱟ, ᱚᱱᱟ ᱠᱷᱚᱸᱰ ᱨᱮ ᱥᱟᱹᱜᱩᱱ ᱴᱷᱤᱞᱤ ᱨᱮ ᱫᱟᱜ ᱮ ᱫᱚᱲᱚᱢᱟ᱾ ᱚᱱᱟ ᱥᱟᱹᱜᱩᱱ ᱴᱷᱤᱞᱤ ᱫᱚ ᱥᱤᱧ ᱵᱚᱸᱜᱟ ᱥᱟᱹᱠᱷᱤ ᱫᱚᱦᱚ ᱠᱟᱛᱮ ᱚᱱᱟ ᱥᱟᱹᱜᱩᱱ ᱴᱷᱤᱞᱤ ᱫᱚᱭ ᱫᱚᱲᱚᱢᱟ᱾ ᱟᱨ ᱚᱱᱟ ᱥᱟᱹᱜᱩᱱ ᱴᱷᱤᱞᱤ ᱞᱟᱦᱟ ᱥᱮᱫ ᱨᱮ ᱵᱟᱨᱭᱟ ᱥᱤᱢ ᱵᱤᱞᱤ ᱯᱟᱱᱛᱤ ᱛᱮᱭ ᱫᱚᱦᱚᱭᱟ, ᱚᱱᱟ ᱥᱤᱢ ᱵᱤᱞᱤ ᱵᱚᱸᱜᱟᱣᱟᱜᱼᱟ᱾ ᱚᱱᱟ ᱥᱤᱢ ᱵᱤᱞᱤ ᱵᱚᱸᱜᱟ ᱫᱚ ᱱᱤᱛ ᱱᱚᱣᱟ ᱤᱭᱟᱹ ᱛᱮᱠᱚ ᱵᱚᱸᱜᱟᱭᱟ ᱱᱟᱭᱠᱮ, ᱚᱱᱟ ᱥᱤᱢ ᱵᱤᱞᱤ ᱞᱮᱠᱟᱱᱟᱜ ᱦᱟᱸᱥ ᱦᱟᱸᱥᱤ ᱵᱤᱞᱤ ᱠᱷᱚᱱ ᱜᱮ ᱢᱟᱹᱱᱢᱤᱭᱟᱜ ᱥᱤᱨᱡᱚᱱ ᱫᱚ ᱦᱩᱭ ᱞᱮᱱᱟ᱾ ᱚᱱᱟ ᱤᱭᱟᱹᱛᱮ ᱚᱱᱟ ᱢᱟᱨᱮ ᱠᱟᱛᱷᱟ ᱫᱤᱥᱟᱹ ᱫᱚᱦᱚᱭ ᱞᱟᱹᱜᱤᱫ ᱜᱮ ᱟᱵᱚ ᱚᱱᱟ ᱥᱤᱢ ᱵᱤᱞᱤ ᱫᱚ ᱜᱚᱴ ᱴᱟᱺᱰᱤ ᱨᱮᱠᱚ ᱵᱚᱸᱜᱟᱣᱟ᱾ ᱟᱨ ᱚᱱᱟ ᱵᱚᱸᱜᱟ ᱠᱟᱛᱮ ᱱᱚᱛᱮ ᱟᱨᱦᱚᱸ ᱫᱟᱬᱮᱭ ᱟᱹᱛᱤᱧ ᱠᱚᱣᱟ ᱥᱤᱢ᱾ ᱚᱸᱰᱮ ᱫᱚ ᱞᱟᱦᱟ ᱢᱟᱨᱟᱝ ᱵᱩᱨᱩᱭ ᱵᱚᱸᱜᱟᱣᱟᱭᱟ, ᱱᱟᱭᱠᱮ ᱚᱱᱟ ᱫᱚᱭ ᱵᱟᱠᱷᱮᱬᱟ, "ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱠᱷᱟᱱ ᱱᱚᱜᱼᱚᱭ ᱟᱞᱮ ᱥᱚᱦᱨᱟᱭ ᱜᱚᱲ ᱧᱩᱛᱩᱢ ᱛᱮ ᱵᱟᱞᱮ ᱥᱤᱢ ᱵᱟᱞᱮ ᱠᱷᱩᱫᱤ ᱮᱢᱟᱢ ᱠᱟᱱᱞᱮ, ᱪᱟᱞᱟᱢ ᱠᱟᱱᱞᱮ, ᱥᱩᱠ ᱛᱮ ᱥᱟᱶᱟᱨ ᱛᱮ ᱟᱛᱟᱝ ᱠᱟᱜ ᱢᱮ, ᱛᱮᱞᱟ ᱠᱟᱜ ᱢᱮ᱾ ᱱᱚᱜᱼᱚᱭ ᱟᱞᱮ ᱵᱟᱵᱟ ᱦᱚᱲ ᱯᱟᱥᱴᱟ ᱛᱮ ᱛᱤᱱᱟᱹᱜ ᱞᱮ ᱠᱩᱞᱟᱹᱣ ᱟᱠᱟᱫᱟᱞᱮ, ᱡᱩᱲᱟᱹᱣ ᱟᱠᱟᱫᱟᱞᱮ, ᱚᱱᱟ ᱜᱮᱞᱮ ᱮᱢᱟᱢ ᱠᱟᱱ, ᱥᱟᱢᱟᱝ ᱟᱢ ᱠᱟᱱ, ᱢᱟ ᱠᱩᱥᱤᱛᱮ ᱠᱩᱥᱟᱹᱞ ᱛᱮ ᱟᱛᱟᱝ ᱢᱮ, ᱛᱮᱞᱟᱭ ᱢᱮ᱾ ᱟᱞᱮ ᱠᱚᱨᱮᱱ ᱢᱤᱦᱩ ᱢᱮᱨᱚᱢ ᱜᱟᱹᱭ ᱰᱟᱝᱨᱟ ᱢᱚᱡᱽ ᱡᱤᱣᱤ ᱦᱚᱲᱢᱚ ᱛᱮᱠᱚ ᱛᱟᱦᱮᱸ ᱠᱚᱜ ᱛᱟᱞᱮ ᱟᱨ ᱜᱚᱲᱟ ᱯᱮᱨᱮᱡ ᱜᱟᱹᱰ ᱜᱟᱹᱰ ᱠᱚ ᱥᱟᱸᱜᱮ ᱠᱚᱜ ᱛᱟᱞᱮ", ᱱᱚᱝᱠᱟ ᱜᱟᱹᱭ ᱰᱟᱝᱨᱟ ᱱᱤᱭᱟᱹ ᱠᱚ ᱵᱟᱠᱷᱮᱬᱟ᱾ ᱤᱱᱟᱹ ᱠᱟᱛᱮ ᱱᱚᱰᱮ ᱟᱞᱮ ᱛᱤᱱᱟᱹᱜ ᱟᱛᱳ ᱨᱮᱱ ᱵᱟᱵᱟ ᱦᱚᱲ ᱞᱮ ᱦᱮᱡ ᱟᱠᱟᱱ, ᱱᱚᱣᱟ ᱜᱚᱴ ᱥᱩᱲᱟᱹ ᱡᱚᱢ ᱠᱟᱛᱮ ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚ, ᱵᱷᱤᱲᱟᱹᱣ ᱠᱚ᱾ ᱟᱛᱳ ᱚᱲᱟᱜ ᱠᱚᱨᱮ ᱛᱤᱱᱟᱹᱜ ᱯᱮᱲᱟ ᱠᱚ, ᱠᱩᱴᱩᱢ ᱠᱚᱠᱚ ᱦᱮᱡ ᱟᱠᱟᱱᱟ, ᱥᱮᱴᱮᱨ ᱟᱠᱟᱱᱟ, ᱩᱱᱠᱩ ᱦᱚᱸ ᱵᱟᱲᱮ ᱡᱟᱛᱮ ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚ, ᱵᱷᱤᱲᱟᱹᱣ ᱠᱚ, ᱱᱚᱝᱠᱟ ᱠᱚ ᱵᱟᱠᱷᱮᱬᱟ᱾ ᱟᱨ ᱚᱱᱠᱟ ᱵᱟᱠᱷᱮᱬ ᱠᱟᱛᱮ ᱩᱱᱤ ᱥᱤᱢ ᱫᱚ ᱱᱟᱭᱠᱮ ᱦᱚᱴᱚᱜ ᱮ ᱜᱮᱫ ᱛᱟᱵ ᱛᱟᱭᱟ᱾ ᱚᱱᱟ ᱛᱟᱭᱚᱢ ᱡᱟᱦᱟᱸ ᱫᱟᱬᱮ ᱟᱹᱛᱤᱧᱮᱭᱟ, ᱩᱱᱤ ᱫᱚᱭ ᱦᱩᱭᱩᱜ ᱠᱟᱱᱟ ᱡᱟᱦᱮᱨ ᱟᱭᱳ ᱧᱩᱛᱩᱢ ᱛᱮ᱾ ᱩᱱᱤ ᱦᱮᱲᱟᱜ ᱥᱤᱢ ᱫᱚ ᱩᱱ ᱡᱚᱠᱷᱟᱱ ᱦᱚᱸ ᱚᱱᱠᱟ ᱜᱮᱭ ᱵᱟᱠᱷᱮᱬᱟ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱮᱱᱠᱷᱟᱱ ᱟᱞᱮ ᱥᱚᱦᱨᱟᱭ ᱧᱩᱛᱩᱢ ᱛᱮ ᱵᱟᱞᱮ ᱥᱤᱢ ᱵᱟᱞᱮ ᱠᱷᱩᱫᱤ ᱮᱢᱟᱢ ᱠᱟᱱᱟ, ᱪᱟᱞᱟᱢ ᱠᱟᱱᱟ, ᱥᱩᱠ ᱛᱮ ᱥᱟᱶᱟᱨ ᱛᱮ ᱟᱛᱟᱝ ᱠᱟᱜ ᱢᱮ, ᱛᱮᱞᱟ ᱠᱟᱜ ᱢᱮ᱾ ᱟᱞᱮ ᱵᱟᱵᱟ ᱦᱚᱲ ᱥᱮᱫ ᱠᱷᱚᱱ ᱛᱤᱱᱟᱹᱜ ᱞᱮ ᱠᱩᱲᱟᱹᱣ ᱠᱟᱜ ᱞᱮ, ᱡᱩᱲᱟᱹᱣ ᱠᱟᱜ ᱞᱮ, ᱚᱱᱟ ᱜᱮᱞᱮ ᱥᱩᱨᱟᱢ ᱠᱟᱱ, ᱥᱟᱢᱟᱝᱟᱢ ᱠᱟᱱ, ᱢᱟ ᱠᱩᱥᱤᱛᱮ ᱠᱩᱥᱟᱹᱞ ᱛᱮ ᱟᱛᱟᱝ ᱠᱟᱜ ᱢᱮ, ᱛᱮᱞᱟ ᱠᱟᱜ ᱢᱮ᱾ ᱟᱞᱮ ᱠᱚᱨᱮᱱ ᱢᱤᱦᱩ ᱠᱚ, ᱢᱮᱨᱚᱢ ᱠᱚ, ᱜᱟᱹᱭ ᱠᱚ, ᱰᱟᱝᱨᱟ ᱠᱚ ᱢᱚᱡᱽ ᱦᱚᱲᱢᱚ ᱡᱤᱣᱤ ᱛᱮᱠᱚ ᱛᱟᱦᱮᱸ ᱠᱚᱜ ᱛᱟᱞᱮ, ᱟᱨ ᱟᱞᱮᱭᱟᱜ ᱜᱚᱲᱟ ᱯᱮᱨᱮᱡ ᱠᱚ ᱵᱟᱹᱰ ᱠᱚᱜ ᱛᱟᱞᱮ, ᱵᱟᱹᱨᱯᱷᱟᱹᱭ ᱠᱚᱜ ᱛᱟᱞᱮ, ᱱᱚᱝᱠᱟ ᱠᱚ ᱵᱟᱠᱷᱮᱬᱟ᱾ ᱤᱱᱟᱹ ᱛᱟᱭᱚᱢ ᱫᱚ ᱩᱱᱤ ᱫᱟᱲᱮ ᱫᱚ ᱦᱚᱴᱚᱜ ᱫᱚ ᱵᱟᱭ ᱜᱮᱫ ᱠᱩᱴᱨᱟᱹᱭ ᱛᱟᱭᱟ᱾ ᱤᱱᱟᱹ ᱛᱟᱭᱚᱢ ᱟᱫᱚ ᱢᱚᱬᱮ ᱠᱚ ᱛᱩᱨᱩᱭ ᱠᱚ ᱧᱩᱛᱩᱢ ᱛᱮᱦᱚᱸ ᱱᱚᱝᱠᱟ ᱟᱹᱛᱤᱧ ᱠᱟᱛᱮ ᱠᱚ ᱵᱚᱸᱜᱟᱭᱟ᱾ ᱟᱵᱚ ᱱᱚᱣᱟ ᱥᱚᱦᱨᱟᱭ ᱵᱚᱸᱜᱟ ᱨᱮᱫᱚ ᱚᱠᱟ ᱥᱚᱦᱨᱟᱭ ᱜᱚᱴ ᱴᱟᱺᱰᱤ ᱨᱮ ᱚᱠᱟ ᱵᱚᱸᱜᱟ ᱵᱟᱠᱷᱮᱬᱚᱜᱼᱟ, ᱚᱠᱟ ᱞᱮᱠᱟ ᱛᱷᱟᱱ ᱠᱚ ᱵᱮᱱᱟᱣᱟ, ᱢᱟᱜᱽ ᱥᱤᱢ ᱨᱮᱦᱚᱸ ᱡᱟᱥᱴ ᱚᱱᱠᱟ ᱜᱮ ᱦᱩᱭᱩᱜᱼᱟ᱾ ᱟᱫᱚ ᱱᱚᱣᱟ ᱥᱚᱦᱨᱟᱭ ᱫᱚ ᱜᱟᱹᱭ ᱡᱟᱜᱟᱣ ᱚᱱᱮ ᱜᱚᱴ ᱴᱟᱺᱰᱤ ᱠᱷᱚᱱ ᱜᱮ ᱥᱩᱲᱟᱹ ᱡᱚᱢ ᱵᱟᱲᱟ ᱠᱟᱛᱮ ᱫᱚ ᱱᱟᱭᱠᱮ ᱠᱚ ᱟᱹᱜᱩ ᱦᱚᱴᱚ ᱠᱟᱭᱟ ᱚᱲᱟᱜ ᱛᱮ᱾ ᱟᱨ ᱚᱱᱟ ᱵᱤᱞᱤ ᱡᱟᱦᱟᱸ ᱚᱸᱰᱮ ᱠᱚ ᱥᱟᱢᱟᱝ ᱞᱮᱫᱟ ᱵᱚᱸᱜᱟ ᱛᱷᱟᱱ ᱨᱮ, ᱚᱱᱟ ᱫᱚ ᱜᱟᱹᱭ ᱰᱟᱝᱨᱟ ᱴᱷᱮᱡ ᱠᱚ ᱞᱮᱵᱮᱫ ᱦᱚᱪᱚᱭᱟ᱾ ᱡᱟᱦᱟᱸᱭ ᱨᱮᱱ ᱰᱟᱝᱨᱟ ᱥᱮ ᱜᱟᱹᱭ ᱜᱮ ᱚᱱᱟ ᱵᱤᱞᱤ ᱞᱮᱵᱮᱫ ᱯᱚᱥᱟᱜ ᱥᱮ ᱯᱚᱪᱚᱨ ᱞᱮᱠᱷᱟᱡ ᱫᱚ, ᱩᱱᱤ ᱫᱚ ᱱᱮᱥ ᱵᱚᱪᱷᱚᱨ ᱨᱮᱱ ᱟᱹᱰᱤ ᱢᱚᱞᱚᱝ, ᱟᱹᱰᱤ ᱥᱟᱹᱜᱩᱱᱟᱱ ᱦᱚᱲᱮ ᱵᱮᱱᱟᱜᱼᱟ᱾ ᱟᱫᱚ ᱩᱱᱤ ᱫᱚᱠᱚ ᱜᱷᱚᱲᱟ ᱟᱹᱜᱩᱭᱮᱭᱟ ᱱᱟᱭᱠᱮ ᱨᱟᱪᱟᱛᱮ᱾ ᱟᱫᱚ ᱱᱟᱭᱠᱮ ᱵᱟᱵᱟ ᱦᱚᱸ ᱱᱟᱭᱠᱮ ᱨᱮᱱ ᱚᱲᱟᱜ ᱦᱚᱲ ᱟᱫᱚ ᱡᱟᱸᱜᱟ ᱫᱟᱜ ᱠᱟᱛᱮ ᱮ ᱟᱹᱵᱩᱝ ᱟᱫᱮᱨᱮᱭᱟ᱾ ᱟᱨ ᱚᱸᱰᱮ ᱠᱷᱚᱱ ᱜᱮ ᱩᱢ ᱦᱤᱞᱳᱜ ᱫᱚ ᱜᱟᱹᱭ ᱡᱟᱜᱟᱣ ᱟᱛᱳ ᱨᱮᱱ ᱠᱚᱲᱟ ᱠᱚᱫᱚ ᱥᱮᱨᱮᱧ ᱠᱚ ᱮᱦᱚᱵᱟ᱾ ᱚᱱᱟ ᱫᱚ ᱱᱚᱝᱠᱟ ᱠᱚ ᱥᱮᱨᱮᱧᱟ, ᱦᱤᱨᱮ ᱨᱮ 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 ᱨᱮ, ᱦᱤᱨᱮ ᱨᱮ ᱨᱮ ᱨᱮ, ᱦᱤᱨᱮ ᱨᱮ ᱨᱮ ᱨᱮ, ᱟᱡᱚᱭ ᱜᱟᱹᱭ ᱱᱟᱹᱦᱤ ᱟᱣᱟᱭᱮᱛᱮ ᱵᱤᱞᱟᱢᱟ ᱰᱩᱵᱤ ᱜᱮᱞ, ᱢᱩᱥ ᱱᱟᱹᱦᱤ ᱟᱣᱟᱭ ᱭᱟᱫᱟᱨ ᱭᱟᱡᱚᱭ᱾ ᱟᱫᱚ ᱜᱟᱹᱭ ᱠᱚ ᱡᱟᱜᱟᱭᱟ, ᱚᱠᱚᱭ ᱦᱤᱞᱳᱜ ᱜᱟᱹᱭ ᱫᱚ ᱵᱟᱠᱚ ᱦᱮᱡ ᱟᱠᱟᱱ ᱛᱟᱦᱮᱱᱟ᱾ ᱟᱫᱚ ᱚᱱᱟ ᱨᱮᱭᱟᱜ ᱜᱮ ᱱᱚᱣᱟ ᱫᱚᱠᱚ ᱥᱮᱨᱮᱧ ᱟᱠᱟᱫᱟ᱾ ᱟᱫᱚ ᱱᱚᱝᱠᱟ ᱜᱮ ᱥᱮᱨᱮᱧ ᱮᱛᱚᱦᱚᱵ ᱠᱟᱛᱮ ᱞᱟᱦᱟ ᱥᱮᱫ ᱠᱚ ᱥᱮᱨᱮᱧ ᱤᱫᱤᱭᱟ᱾ ᱟᱫᱚ ᱱᱚᱜᱼᱚᱭ ᱱᱚᱝᱠᱟ ᱮᱱᱦᱤᱞᱳᱜ ᱮᱛᱚᱦᱚᱵ ᱜᱟᱹᱭ ᱡᱟᱜᱟᱣ ᱥᱮᱨᱮᱧ ᱫᱚ᱾ ᱟᱫᱚ ᱛᱷᱚᱲᱟ ᱥᱚᱨᱴ ᱢᱟᱪᱷᱟ ᱛᱮᱧ ᱞᱟᱹᱭᱫᱟ, ᱟᱹᱰᱤ ᱥᱟᱺᱜᱤᱧ ᱛᱮᱫᱚ ᱵᱟᱝ᱾ ᱟᱹᱰᱤ ᱥᱟᱺᱜᱤᱧ ᱛᱮᱧ ᱞᱟᱹᱭ ᱞᱮᱠᱷᱟᱡ ᱫᱚ 5 ᱫᱤᱱ ᱥᱮ 3 ᱫᱤᱱ ᱨᱮᱭᱟᱜ ᱥᱚᱦᱨᱟᱭ ᱱᱤᱭᱟᱹ ᱠᱚᱢ ᱥᱚᱢᱚᱭ ᱨᱮ ᱵᱟᱝ ᱪᱟᱵᱟᱜᱼᱟ᱾ ᱟᱫᱚ ᱫᱚᱥᱟᱨ ᱦᱤᱞᱳᱜ ᱫᱚ ᱟᱫᱚ ᱵᱚᱸᱜᱟᱱ ᱢᱟᱦᱟ᱾ ᱚᱱᱟ ᱵᱚᱸᱜᱟᱱ ᱢᱟᱦᱟ ᱨᱮᱫᱚ ᱥᱮᱛᱟᱜ ᱠᱷᱚᱱ ᱜᱮ ᱜᱚᱜᱚ ᱦᱚᱲ ᱠᱚᱫᱚ ᱟᱠᱚᱣᱟᱜ ᱚᱲᱟᱜ ᱫᱩᱣᱟᱹᱨ, ᱯᱤᱸᱰᱟᱹ ᱰᱷᱟᱵᱟ, ᱵᱷᱤᱛᱨᱤ ᱚᱲᱟᱜ, ᱨᱤᱞᱤ ᱯᱷᱤᱞᱤ ᱠᱚ ᱜᱮᱡ ᱜᱩᱨᱤᱡ ᱥᱟᱯᱷᱟᱭᱟ᱾ ᱟᱨ ᱩᱢ ᱰᱟᱹᱵᱽᱨᱟᱹ ᱥᱟᱯᱷᱟ ᱠᱟᱛᱮ ᱵᱟᱵᱟ ᱦᱚᱲ ᱠᱚᱫᱚ ᱟᱫᱚ ᱟᱠᱚᱣᱟᱜ ᱜᱚᱲᱟ ᱨᱮ ᱥᱮ ᱚᱲᱟᱜ ᱨᱮᱠᱚ ᱵᱚᱸᱜᱟ ᱵᱩᱨᱩᱜᱼᱟ᱾ ᱫᱚᱥᱟᱨ ᱦᱤᱞᱳᱜ ᱠᱟᱛᱷᱟ᱾ ᱛᱮᱥᱟᱨ ᱦᱤᱞᱳᱜ ᱫᱚ ᱟᱫᱚ ᱠᱷᱩᱱᱴᱟᱹᱣ ᱢᱟᱦᱟ᱾ ᱟᱫᱚ ᱱᱚᱝᱠᱟ ᱯᱟᱹᱦᱤᱞ ᱨᱮᱫᱚ ᱯᱮ ᱦᱟᱹᱴᱤᱧ ᱨᱮᱜᱮ ᱥᱚᱦᱨᱟᱭ ᱫᱚ ᱛᱟᱦᱮᱸ ᱠᱟᱱᱟ᱾ ᱟᱫᱚ ᱢᱩᱪᱟᱹᱫ ᱥᱮᱫ ᱛᱷᱚᱲᱟ ᱦᱟᱹᱛᱤ ᱞᱮᱠᱟᱱ ᱯᱚᱨᱚᱵᱽ ᱪᱮᱫᱟᱜ ᱠᱚ ᱡᱚᱲᱟᱣ ᱠᱟᱫᱟ, ᱱᱚᱣᱟ ᱦᱟᱹᱛᱤ ᱥᱟᱶᱛᱮ ᱡᱚᱠᱷᱚᱱ ᱠᱚ ᱛᱩᱞᱱᱟ ᱟᱠᱟᱫᱟ, ᱱᱚᱣᱟ ᱵᱟᱵᱚᱫ ᱛᱮ ᱢᱤᱫ ᱵᱟᱨ ᱠᱟᱛᱷᱟᱧ ᱞᱟᱹᱭ ᱟᱵᱚᱱᱟ ᱢᱟ ᱫᱤᱥᱚᱢ ᱦᱚᱲ᱾ ᱦᱟᱹᱛᱤ ᱥᱟᱶ ᱛᱮᱫᱚ ᱱᱚᱣᱟ ᱤᱭᱟᱹ ᱛᱮᱠᱚ ᱛᱩᱞᱱᱟ ᱟᱠᱟᱫᱟ, ᱮᱱᱟᱱ ᱢᱟ ᱟᱵᱚ ᱡᱚᱛᱚ ᱡᱟᱹᱛ ᱟᱵᱚᱣᱟᱜ ᱜᱟᱲ ᱛᱟᱦᱮᱸ ᱠᱟᱱᱟ, ᱟᱨ ᱱᱤᱛ ᱦᱚᱸ ᱢᱮᱱᱟᱜ ᱛᱟᱵᱚᱱᱟ, ᱡᱟᱦᱟᱸ ᱛᱤᱱᱟᱹᱜ ᱵᱚᱱ ᱵᱤᱰᱨᱟᱹᱣ ᱟᱠᱟᱱ ᱢᱟᱞᱚ ᱥᱤᱝᱟᱜ ᱵᱚᱛᱚᱨ ᱛᱮ᱾ ᱮᱱᱟᱱ ᱢᱟ ᱨᱟᱡᱽ ᱨᱟᱯᱟᱡᱽ ᱟᱵᱚ ᱜᱮᱵᱚᱱ ᱛᱟᱦᱮᱸ ᱠᱟᱱᱟ, ᱥᱚᱨᱮᱱ ᱥᱤᱯᱟᱹᱦᱤ, ᱴᱩᱰᱩ ᱨᱩᱥᱤᱠᱟ, ᱵᱮᱥᱨᱟ ᱱᱟᱪᱚᱱᱤᱭᱟᱹ, ᱟᱨ ᱦᱮᱢᱵᱨᱚᱢ ᱠᱚᱫᱚ ᱵᱤᱪᱟᱹᱨᱤᱭᱟᱹ, ᱦᱟᱸᱥᱫᱟ ᱠᱚᱫᱚ ᱥᱤᱠᱟᱹᱨᱤᱭᱟᱹ, ᱵᱟᱥᱠᱮ ᱠᱚᱫᱚ ᱵᱮᱯᱟᱨᱤᱭᱟᱹ, ᱟᱨ ᱢᱟᱹᱨᱰᱤ ᱠᱚᱫᱚ ᱠᱤᱯᱤ ᱠᱤᱥᱟᱹᱬ, ᱟᱨ ᱠᱤᱥᱠᱩ ᱠᱚᱫᱚ ᱨᱟᱡᱽ᱾ ᱱᱚᱝᱠᱟ ᱟᱵᱚ ᱫᱚ ᱮᱱᱟᱱ ᱦᱩᱫᱟᱹ ᱛᱟᱦᱮᱸ ᱠᱟᱱ ᱛᱟᱵᱚᱱᱟ᱾ ᱟᱫᱚ ᱮᱱᱟᱱ ᱟᱵᱚᱨᱮᱱ ᱜᱩᱛᱤ ᱢᱟᱹᱦᱤᱱᱫᱟᱨ ᱠᱚᱫᱚ ᱮᱠᱮᱱ ᱮᱴᱟᱜ ᱡᱟᱹᱛᱤ ᱠᱚ ᱛᱟᱦᱮᱸ ᱠᱟᱱᱟ᱾ ᱚᱱᱟ ᱠᱷᱟᱹᱛᱤᱨ ᱛᱮ ᱮᱴᱟᱜ ᱡᱟᱹᱛᱤ ᱛᱮᱜᱮ, ᱮᱴᱟᱜ ᱵᱷᱟᱥᱟ ᱛᱮᱜᱮ ᱱᱚᱜᱼᱚᱭ ᱪᱩᱢᱟᱹᱲᱟ ᱥᱮᱨᱮᱧ ᱥᱮ ᱜᱟᱹᱭ ᱡᱟᱜᱟᱣ ᱥᱮᱨᱮᱧ ᱠᱚ ᱢᱮᱱᱟᱜ ᱛᱟᱵᱚᱱᱟ᱾ ᱟᱫᱚ ᱮᱱᱟᱱ ᱡᱟᱦᱟᱸ ᱱᱚᱣᱟ ᱥᱚᱦᱨᱟᱭ ᱨᱮᱫᱚ ᱦᱚᱯᱚᱱ ᱮᱨᱟ ᱢᱤᱥᱨᱟ ᱵᱚᱱ ᱱᱮᱣᱛᱟ ᱠᱚᱣᱟ, ᱩᱱᱠᱩ ᱠᱤᱪᱨᱤᱡ ᱠᱷᱟᱹᱰᱩᱣᱟᱹᱜ ᱫᱚᱨᱠᱟᱨᱟ᱾ ᱡᱩᱞᱦᱟ ᱚᱲᱟᱜ ᱠᱷᱚᱱ ᱵᱚᱱ ᱟᱹᱜᱩᱭᱮᱫ ᱛᱟᱦᱮᱸᱱᱟ ᱥᱮ ᱛᱟᱹᱱᱛᱤ ᱚᱲᱟᱜ ᱠᱷᱚᱱ ᱵᱚᱱ ᱟᱹᱜᱩᱭᱮᱫ ᱛᱟᱦᱮᱱᱟ ᱠᱤᱪᱨᱤᱡ ᱠᱷᱟᱹᱰᱩᱣᱟᱹᱜ ᱞᱟᱹᱜᱤᱫ, ᱢᱤᱥᱨᱟ ᱦᱚᱯᱚᱱ ᱮᱨᱟ ᱡᱟᱶᱟᱭ ᱜᱚᱢᱠᱮ ᱞᱟᱹᱜᱤᱫ᱾ ᱫᱚᱥᱟᱨ ᱠᱟᱛᱷᱟ ᱦᱩᱭᱩᱜ ᱠᱟᱱᱟ, ᱱᱚᱣᱟ ᱥᱚᱦᱨᱟᱭ ᱨᱮᱵᱚᱱ ᱵᱚᱸᱜᱟᱱᱟ, ᱵᱚᱸᱜᱟᱜ ᱞᱟᱹᱜᱤᱫ ᱱᱟᱣᱟ ᱴᱩᱠᱩᱡ ᱫᱚᱨᱠᱟᱨᱟ, ᱵᱚᱸᱜᱟᱜ ᱞᱟᱹᱜᱤᱫ ᱦᱟᱴᱟᱜ ᱫᱚᱨᱠᱟᱨᱟ, ᱥᱟᱶᱛᱮ ᱵᱚᱸᱜᱟᱜ ᱞᱟᱹᱜᱤᱫ ᱚᱱᱟ ᱠᱟᱹᱯᱤ ᱥᱮ ᱥᱚᱸᱫᱟ ᱵᱷᱤᱱᱴᱤ ᱦᱚᱸ ᱫᱚᱨᱠᱟᱨᱟ, ᱠᱷᱩᱱᱴᱟᱹᱣ ᱦᱤᱞᱳᱜ ᱰᱚᱢ ᱠᱚᱦᱚᱸ ᱫᱚᱨᱠᱟᱨᱟ᱾ ᱱᱚᱜᱼᱚᱭ ᱱᱚᱝᱠᱟ ᱡᱚᱛᱚ ᱡᱟᱹᱛᱤ ᱟᱵᱚ ᱱᱚᱣᱟ ᱥᱚᱦᱨᱟᱭ ᱨᱮᱫᱚ ᱵᱚᱱ ᱱᱮᱣᱛᱟᱭᱮᱫ ᱠᱚ ᱛᱟᱦᱮᱱᱟ᱾ ᱢᱟᱦᱞᱤ ᱴᱷᱮᱡ ᱦᱟᱴᱟᱜ, ᱠᱩᱝᱠᱟᱹᱞ ᱴᱷᱮᱡ ᱴᱩᱠᱩᱡ, ᱵᱷᱩᱭᱟᱹ ᱴᱷᱮᱡ ᱛᱟᱵᱮᱱ, ᱢᱚᱭᱨᱟ ᱴᱷᱮᱡ ᱠᱷᱟᱹᱡᱟᱹᱲᱤ, ᱡᱩᱞᱦᱟ ᱴᱷᱮᱡ ᱠᱤᱪᱨᱤᱡ, ᱰᱚᱢ ᱴᱷᱮᱡ ᱰᱷᱚᱞ, ᱠᱟᱢᱟᱨ ᱴᱷᱮᱡ ᱵᱷᱤᱱᱴᱤ, ᱥᱩᱸᱰᱟ, ᱱᱚᱝᱠᱟ ᱡᱚᱛᱚ ᱡᱟᱹᱛᱤ ᱱᱚᱣᱟ ᱥᱚᱦᱨᱟᱭ ᱨᱮ ᱟᱥᱟ ᱛᱟᱦᱮᱸ ᱠᱟᱱ ᱛᱟᱠᱚᱣᱟ᱾ ᱟᱨ ᱚᱱᱟ ᱵᱚᱱ ᱠᱟᱹᱢᱤ ᱦᱚᱪᱚᱭᱮᱫ ᱠᱚ ᱛᱟᱦᱮᱱᱟ ᱥᱮ ᱵᱚᱱ ᱠᱤᱨᱤᱧᱮᱫ ᱛᱟᱦᱮᱱᱟ, ᱟᱫᱚ ᱵᱚᱱ ᱢᱮᱛᱟ ᱠᱚᱣᱟ, "ᱢᱟ ᱥᱚᱦᱨᱟᱭ ᱥᱮᱛᱟᱜ ᱦᱟᱸᱜ ᱯᱮ ᱪᱟᱞᱟᱜᱼᱟ ᱱᱚᱣᱟ ᱨᱮᱭᱟᱜ ᱫᱟᱢ ᱟᱹᱜᱩ ᱫᱚ᱾" ᱟᱫᱚ ᱡᱚᱛᱚ ᱡᱟᱹᱛᱤ ᱵᱚᱱ ᱱᱮᱣᱛᱟᱭᱮᱫ ᱠᱚ ᱛᱟᱦᱮᱸᱜᱼᱟ, ᱟᱨ ᱡᱚᱛᱚ ᱡᱟᱹᱛᱤ ᱱᱤᱛ ᱦᱚᱸ ᱥᱚᱦᱨᱟᱭ ᱛᱟᱭᱚᱢ ᱫᱚ ᱟᱵᱚᱣᱟᱜ ᱥᱚᱦᱨᱟᱭ ᱫᱟᱠᱟ ᱠᱚ ᱠᱚᱭᱮᱫ ᱵᱚᱱᱟ᱾ ᱢᱤᱫᱴᱮᱱ ᱫᱟᱹᱭ ᱵᱩᱲᱦᱤ ᱪᱟᱞᱟᱜ ᱠᱟᱱ ᱠᱷᱟᱡ ᱫᱚ ᱢᱮᱱᱟᱭ, "ᱫᱮᱱ ᱥᱚᱦᱨᱟᱭ ᱠᱚ ᱛᱟᱵ ᱮᱱᱟ, ᱥᱚᱦᱨᱟᱭ ᱫᱟᱠᱟ ᱤᱢᱟᱹᱧ ᱯᱮ᱾" ᱢᱤᱫᱴᱮᱱ ᱠᱟᱢᱟᱨᱮ ᱪᱟᱞᱟᱜ ᱠᱟᱱᱟ, ᱱᱤᱛ ᱦᱚᱸ ᱠᱟᱢᱟᱨ ᱦᱚᱸᱭ ᱢᱮᱱᱟ, "ᱥᱚᱦᱨᱟᱭ ᱛᱟᱵᱮᱱ ᱛᱟᱯᱮᱭᱟ ᱦᱟᱹᱛᱤ ᱞᱮᱠᱟᱱ ᱯᱚᱨᱚᱵᱽ, ᱥᱚᱦᱨᱟᱭ ᱫᱟᱠᱟ ᱤᱢᱟᱹᱧ ᱯᱮ᱾" ᱱᱚᱝᱠᱟ ᱡᱚᱛᱚ ᱡᱟᱹᱛᱤ ᱜᱮ ᱟᱵᱚᱣᱟᱜ ᱥᱚᱦᱨᱟᱭ ᱧᱩᱛᱩᱢ ᱛᱮ ᱩᱱᱠᱩ ᱦᱚᱸ ᱟᱵᱚ ᱴᱷᱮᱡ ᱠᱚ ᱟᱹᱫᱟᱹᱭᱮᱫᱟ ᱥᱮ ᱞᱮᱠ ᱵᱷᱟᱜᱽ ᱵᱚᱱ ᱮᱢᱟ ᱠᱚ ᱠᱟᱱᱟ᱾ ᱟᱫᱚ ᱚᱱᱟ ᱛᱮᱜᱮ ᱛᱤᱦᱤᱧ ᱫᱚ ᱟᱵᱚ ᱱᱚᱣᱟ ᱯᱚᱨᱚᱵᱽ ᱫᱚ ᱦᱟᱹᱛᱤ ᱥᱟᱶ ᱛᱮᱵᱚᱱ ᱡᱩᱲᱤ ᱟᱠᱟᱫᱟ᱾ ᱟᱫᱚ ᱱᱚᱜᱼᱚᱭ ᱱᱚᱝᱠᱟ ᱢᱟ ᱥᱚᱦᱨᱟᱭ ᱫᱚ ᱵᱚᱸᱜᱟ ᱵᱩᱨᱩᱣᱟᱜ ᱠᱟᱱᱟ, ᱥᱚᱦᱨᱟᱭ ᱫᱚ ᱜᱟᱹᱭ ᱰᱟᱝᱨᱟᱣᱟᱜ ᱠᱟᱱᱟ, ᱚᱱᱟ ᱥᱟᱶ ᱥᱟᱶᱛᱮ ᱨᱟᱹᱥᱠᱟᱹ ᱫᱚ ᱟᱵᱚ ᱦᱚᱸᱵᱚᱱ ᱨᱟᱹᱥᱠᱟᱹᱜᱼᱟ᱾ ᱟᱫᱚ ᱟᱨᱦᱚᱸ ᱢᱤᱫ ᱵᱟᱨ ᱠᱟᱛᱷᱟ ᱥᱚᱦᱨᱟᱭ ᱵᱟᱵᱚᱫ ᱜᱮ ᱢᱩᱪᱟᱹᱫ ᱥᱮᱫ ᱛᱷᱚᱲᱟ ᱜᱟᱱ ᱞᱟᱹᱞᱟᱹᱭ ᱥᱟᱱᱟᱣ ᱠᱟᱫᱤᱧᱟ, ᱫᱮᱥ ᱫᱤᱥᱚᱢ ᱨᱮᱭᱟᱜ ᱡᱟ ᱨᱟᱭᱨᱤᱛ ᱟᱹᱨᱤᱪᱟᱹᱞᱤ ᱧᱮᱞᱛᱮ᱾ ᱛᱤᱦᱤᱧ ᱟᱛᱳ ᱚᱲᱟᱜ ᱨᱮᱵᱚᱱ ᱥᱚᱦᱨᱟᱭᱚᱜ ᱠᱟᱱ ᱛᱟᱦᱮᱱᱟ, ᱢᱮᱱᱠᱷᱟᱱ ᱱᱤᱛ ᱢᱟ ᱯᱨᱚᱠᱷᱚᱸᱰ ᱥᱛᱚᱨ ᱨᱮᱦᱚᱸ ᱠᱚ ᱥᱚᱦᱨᱟᱭᱚᱜ ᱠᱟᱱᱟ, ᱱᱤᱛ ᱢᱟ ᱡᱮᱞᱟ ᱥᱛᱚᱨ ᱨᱮᱦᱚᱸ ᱠᱚ ᱥᱚᱦᱨᱟᱭᱚᱜ ᱠᱟᱱᱟ᱾ ᱟᱫᱚ ᱱᱚᱣᱟ ᱵᱟᱵᱚᱫ ᱜᱮ ᱢᱤᱫ ᱵᱟᱨ ᱠᱟᱛᱷᱟ ᱫᱤᱥᱚᱢ ᱦᱚᱲ ᱴᱷᱮᱱ ᱤᱧ ᱞᱟᱹᱭ ᱥᱚᱫᱚᱨᱟ᱾ ᱛᱤᱦᱤᱧ ᱟᱛᱳ ᱚᱲᱟᱜ ᱨᱮᱢᱟ ᱱᱟᱦᱟᱜ ᱥᱚᱦᱨᱟᱭ ᱟᱹᱣᱨᱤ ᱵᱚᱞᱚᱜᱼᱟ, ᱟᱹᱣᱨᱤ ᱵᱚᱱ ᱟᱛᱟᱝ ᱟᱫᱮᱨᱟ, ᱮᱠᱮᱱ ᱵᱚᱱ ᱫᱤᱱ ᱵᱟᱲᱟ ᱟᱠᱟᱫᱟ᱾ ᱱᱚᱣᱟ ᱥᱟᱶ ᱥᱟᱶᱛᱮ ᱡᱮᱞᱟ ᱠᱚᱨᱮ, ᱯᱨᱚᱠᱷᱚᱸᱰ ᱠᱚᱨᱮ ᱫᱚ ᱥᱚᱦᱨᱟᱭ ᱫᱚ ᱛᱟᱵ ᱮᱱᱟ᱾ ᱡᱮᱞᱟ ᱨᱮᱫᱚ 4 ᱛᱟᱹᱨᱤᱠᱷ ᱠᱚ ᱥᱚᱦᱨᱟᱭᱮᱱᱟ, ᱯᱨᱚᱠᱷᱚᱸᱰ ᱨᱮᱦᱚᱸ 4 ᱛᱟᱹᱨᱤᱠᱷ ᱠᱚ ᱥᱚᱦᱨᱟᱭᱮᱱᱟ᱾ ᱚᱱᱟ ᱫᱚ ᱩᱱᱠᱩ ᱟᱛᱳ ᱨᱮᱱ ᱞᱮᱠᱷᱟ ᱡᱚᱠᱷᱟ ᱢᱟᱹᱡᱷᱤ ᱢᱟᱯᱟᱡᱷᱤ ᱥᱟᱵ ᱫᱟᱵ ᱦᱚᱲ ᱠᱚ ᱥᱚᱦᱨᱟᱭᱮᱱᱟ᱾ ᱟᱫᱚ ᱤᱧ ᱩᱱᱠᱩ ᱴᱷᱮᱱ ᱱᱚᱣᱟ ᱜᱮ ᱟᱨᱫᱟᱥ ᱥᱮ ᱱᱚᱣᱟ ᱵᱤᱪᱟᱹᱨᱤᱧ ᱫᱚᱦᱚᱭᱮᱫᱟ, ᱡᱚᱵᱠᱤ ᱫᱤᱥᱚᱢ ᱥᱚᱦᱨᱟᱭ ᱯᱮ ᱢᱟᱱᱟᱣ ᱮᱫᱟ ᱡᱮᱞᱟ ᱨᱮ, ᱛᱤᱥ ᱥᱚᱦᱨᱟᱭ ᱯᱮ ᱫᱤᱱ ᱠᱮᱫᱟ, ᱮᱱ ᱦᱤᱞᱳᱜ ᱜᱮ ᱚᱱᱟ ᱫᱤᱥᱚᱢ ᱢᱟᱹᱡᱷᱤ ᱛᱷᱟᱱ ᱫᱚ ᱯᱚᱛᱟᱣ ᱨᱮᱭᱟᱜ ᱩᱪᱤᱛ ᱠᱟᱱᱟ᱾ ᱫᱚᱥᱟᱨ ᱛᱤᱥ ᱯᱨᱚᱠᱷᱚᱸᱰ ᱥᱛᱚᱨ ᱨᱮ ᱯᱨᱚᱠᱷᱚᱸᱰ ᱨᱮᱱ ᱢᱟᱹᱡᱷᱤ ᱢᱟᱯᱟᱡᱷᱤ ᱞᱮᱠᱷᱟ ᱡᱚᱠᱷᱟ ᱦᱚᱲ ᱥᱚᱦᱨᱟᱭ ᱯᱮ ᱢᱟᱱᱟᱣ ᱠᱮᱫᱟ, ᱮᱱ ᱦᱤᱞᱳᱜ ᱜᱮ ᱟᱯᱮ ᱟᱹᱛᱩ ᱟᱹᱛᱩ ᱠᱷᱚᱱ ᱯᱮ ᱪᱟᱞᱟᱣ ᱠᱟᱱᱟ, ᱟᱯᱮ ᱟᱹᱛᱩ ᱨᱮᱭᱟᱜ ᱢᱟᱹᱡᱷᱤ ᱛᱷᱟᱱ ᱦᱚᱸ ᱯᱚᱛᱟᱣ ᱞᱟᱹᱠᱛᱤ ᱛᱟᱦᱮᱸ ᱠᱟᱱᱟ᱾ ᱟᱫᱚ ᱛᱤᱦᱤᱧ ᱧᱮᱞ ᱮᱫᱟ, ᱡᱮᱞᱟ ᱨᱮᱭᱟᱜ ᱢᱟᱹᱡᱷᱤ ᱛᱷᱟᱱ ᱵᱟᱝ ᱯᱚᱛᱟᱣᱟ, ᱟᱹᱛᱩ ᱨᱮᱭᱟᱜ ᱢᱟᱹᱡᱷᱤ ᱛᱷᱟᱱ ᱵᱟᱝ ᱯᱚᱛᱟᱣᱟ, ᱟᱨ ᱟᱯᱮ ᱫᱚ ᱯᱨᱚᱠᱷᱚᱸᱰ ᱥᱛᱚᱨ ᱨᱮ, ᱡᱮᱞᱟ ᱥᱛᱚᱨ ᱨᱮ ᱥᱚᱨᱦᱟᱭ ᱫᱚᱯᱮ ᱟᱛᱟᱝ ᱟᱫᱮᱨ ᱠᱮᱫᱟ ᱟᱨ ᱯᱮ ᱯᱟᱨᱚᱢ ᱜᱚᱫ ᱠᱟᱫᱟ᱾ ᱟᱨ ᱛᱤᱦᱤᱧ ᱟᱯᱮ ᱟᱹᱛᱩ ᱠᱷᱚᱱ ᱜᱮ ᱯᱨᱚᱠᱷᱚᱸᱰ ᱯᱮ ᱪᱟᱞᱟᱣ ᱠᱟᱱᱟ, ᱯᱨᱚᱠᱷᱚᱸᱰ ᱠᱷᱚᱱ ᱜᱮ ᱡᱮᱞᱟ ᱯᱮ ᱪᱟᱞᱟᱣ ᱠᱟᱱᱟ᱾ ᱛᱤᱦᱤᱧ ᱟᱯᱮ ᱚᱠᱟ ᱥᱮᱫ ᱯᱮ, ᱟᱯᱮ ᱜᱮ ᱱᱚᱣᱟ ᱥᱚᱢᱟᱡᱽ ᱨᱮᱱ ᱟᱹᱭᱩᱨᱤᱭᱟᱹ ᱠᱟᱱᱟ ᱯᱮ, ᱟᱯᱮ ᱜᱮ ᱱᱚᱣᱟ ᱥᱚᱢᱟᱡᱽ ᱨᱮᱱ ᱜᱟᱲᱣᱟᱱ ᱠᱟᱱᱟ ᱯᱮ, ᱟᱹᱜᱩᱣᱟᱭ ᱠᱟᱱᱟ ᱯᱮ, ᱟᱯᱮ ᱪᱤᱠᱟᱹᱛᱮ ᱱᱚᱣᱟ ᱵᱟᱯᱮ ᱵᱤᱪᱟᱹᱨ ᱮᱫᱟ? ᱥᱚᱦᱨᱟᱭ ᱫᱚ ᱟᱵᱚ ᱚᱲᱟᱜ ᱫᱩᱣᱟᱹᱨ ᱛᱤᱦᱤᱧ ᱢᱤᱫ ᱪᱟᱸᱫᱚ ᱠᱷᱚᱱ ᱟᱵᱚᱨᱮᱱ ᱛᱤᱨᱞᱟᱹ ᱦᱚᱯᱚᱱ ᱥᱮ ᱟᱵᱚᱨᱮᱱ ᱜᱚᱜᱚ ᱦᱚᱲ ᱠᱚ ᱥᱟᱯᱷᱟᱭᱮᱫᱟ᱾ ᱥᱚᱦᱨᱟᱭ ᱢᱟ ᱟᱵᱚ ᱚᱲᱟᱜ ᱨᱮᱢᱟ ᱵᱟᱝ ᱦᱩᱭᱩᱜ ᱠᱟᱱᱟ᱾ ᱥᱚᱦᱨᱟᱭ ᱢᱟ ᱜᱚᱴ ᱴᱟᱺᱰᱤ ᱠᱷᱚᱱ ᱦᱤᱡᱩᱜ ᱠᱟᱱᱟ ᱢᱟᱹᱡᱷᱤ ᱛᱷᱟᱱ᱾ ᱟᱫᱚ ᱢᱟᱹᱡᱷᱤ ᱛᱷᱟᱱ ᱜᱮ ᱡᱩᱫᱤ ᱵᱟᱵᱚᱱ ᱯᱚᱛᱟᱣᱟ, ᱛᱟᱦᱞᱮ ᱚᱠᱟ ᱞᱮᱠᱟᱱ ᱥᱚᱦᱨᱟᱭ? ᱟᱫᱚ ᱚᱱᱟ ᱤᱭᱟᱹᱛᱮ ᱢᱟ ᱟᱯᱮ ᱠᱚᱴᱷᱮᱱ ᱤᱧᱟᱹᱜ ᱵᱤᱪᱟᱹᱨ ᱥᱮ ᱤᱧᱟᱹᱜ ᱦᱩᱫᱤᱥ ᱤᱧ ᱥᱟᱢᱟᱝ ᱠᱮᱫᱟ, ᱥᱚᱦᱨᱟᱭ ᱞᱟᱦᱟᱨᱮ ᱢᱟᱹᱡᱷᱤ ᱛᱷᱟᱱ ᱫᱚ ᱯᱚᱛᱟᱣ ᱞᱟᱹᱠᱛᱤ ᱠᱟᱱᱟ᱾ ᱟᱨ ᱡᱩᱫᱤ ᱱᱚᱝᱠᱟ ᱟᱵᱚ ᱫᱚ ᱦᱟᱺᱰᱤ ᱯᱟᱹᱣᱨᱟᱹ ᱛᱮᱜᱮ ᱥᱚᱦᱨᱟᱭ ᱵᱚᱱ ᱢᱟᱱᱟᱣᱟ, ᱟᱵᱚᱣᱟᱜ ᱵᱚᱸᱜᱟ ᱛᱷᱟᱱ ᱵᱟᱵᱚᱱ ᱥᱟᱯᱷᱟᱭᱟ, ᱛᱟᱦᱞᱮ ᱮᱴᱟᱜ ᱡᱟᱹᱛᱤ ᱨᱮᱱ ᱦᱚᱲ ᱦᱚᱸ ᱛᱷᱚᱲᱟ ᱟᱵᱚ ᱢᱚᱡᱽ ᱫᱚ ᱵᱟᱠᱚ ᱢᱮᱛᱟ ᱵᱚᱱᱟ᱾ ᱮᱴᱟᱜ ᱡᱟᱹᱛᱤ ᱫᱚ ᱟᱠᱚᱣᱟᱜ ᱯᱚᱨᱚᱵᱽ ᱯᱩᱱᱟᱹᱭ ᱞᱟᱦᱟ ᱨᱮᱜᱮ ᱢᱟᱹᱡᱷᱤ ᱫᱚᱠᱚ ᱥᱟᱯᱷᱟᱭᱟ, ᱜᱤᱨᱡᱟᱹ ᱚᱲᱟᱜ ᱦᱚᱸᱠᱚ ᱥᱟᱯᱷᱟᱭᱟ, ᱢᱚᱱᱫᱤᱨ ᱦᱚᱸᱠᱚ ᱥᱟᱯᱷᱟᱭᱟ᱾ ᱩᱱᱠᱩ ᱢᱟ ᱟᱵᱚ ᱩᱱᱟᱹᱜ ᱢᱟ ᱵᱟᱠᱚ ᱥᱟᱸᱜᱮᱭᱟ᱾ ᱟᱨ ᱟᱵᱚ ᱢᱟ ᱟᱹᱛᱩ ᱠᱮ ᱟᱹᱛᱩ, ᱴᱚᱞᱟ ᱠᱮ ᱴᱚᱞᱟ ᱟᱵᱚ ᱜᱮ ᱦᱮᱱᱟᱜ ᱵᱚᱱᱟ᱾ ᱱᱩᱱᱟᱹᱜ ᱥᱟᱸᱜᱮ ᱦᱚᱲ ᱛᱮ ᱟᱵᱚᱣᱟᱜ ᱢᱟᱹᱡᱷᱤ ᱛᱷᱟᱱ ᱵᱟᱝ ᱯᱚᱛᱟᱜ ᱠᱟᱱᱟ, ᱵᱟᱝ ᱥᱟᱯᱷᱟᱜ ᱠᱟᱱᱟ᱾ ᱱᱚᱣᱟ ᱜᱮ ᱱᱚᱣᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱠᱷᱚᱱ ᱫᱚ ᱵᱤᱪᱟᱹᱨ ᱫᱚᱦᱚ ᱟᱠᱟᱱᱟ᱾ ᱟᱫᱚ ᱢᱟ ᱫᱤᱥᱚᱢ ᱵᱚᱭᱦᱟ, ᱡᱚᱛᱚ ᱠᱚ ᱟᱨᱦᱚᱸ ᱫᱚᱦᱲᱟ ᱛᱮᱧ ᱡᱚᱦᱟᱨ ᱟᱯᱮ ᱠᱟᱱᱟ᱾ ᱱᱚᱜᱼᱚᱭ ᱱᱚᱝᱠᱟ ᱥᱚᱦᱨᱟᱭ ᱥᱟᱸᱫᱮᱥ ᱫᱤᱥᱚᱢ ᱦᱚᱲ ᱴᱷᱮᱱ ᱤᱧ ᱪᱟᱞ ᱠᱮᱫᱟ᱾ ᱢᱟ ᱡᱚᱛᱚ ᱠᱚ ᱡᱚᱦᱟᱨ᱾ ᱢᱟ ᱱᱮᱰᱮ ᱜᱮ ᱢᱩᱪᱟᱹᱫ ᱮᱫᱟ᱾